ᱛᱚ ᱜᱟᱛᱮ ᱠᱚ, ᱞᱟᱦᱟ ᱥᱮᱫ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ ᱦᱟᱸᱜ, ᱚᱱᱟ ᱠᱞᱤᱯ ᱫᱚ ᱱᱟᱦᱟᱜ ᱚᱠᱟ ᱨᱮᱱᱟᱜ ᱠᱟᱱᱟ ᱟᱨ ᱪᱮᱫ ᱠᱟᱱᱟ ᱦᱟᱸᱜ, ᱟᱨ ᱪᱮᱫ ᱠᱷᱟᱹᱛᱤᱨ ᱠᱚ ᱱᱚᱝᱠᱟ ᱠᱚ ᱞᱟᱲᱟᱭ ᱠᱟᱱᱟ, ᱛᱟᱯᱟᱢ ᱠᱟᱱᱟ ᱠᱚ ᱦᱟᱸᱜ, ᱛᱚ ᱚᱱᱟ ᱦᱟᱸᱜ ᱵᱟᱲᱟᱭ ᱞᱟᱹᱜᱤᱫ ᱛᱮ ᱯᱩᱨᱟᱹ ᱵᱷᱤᱰᱤᱭᱳ ᱴᱟᱜ ᱧᱮᱞ ᱛᱟᱵᱚᱱ ᱯᱮ᱾ ᱤᱧ ᱜᱮ ᱢᱚᱫᱚᱱ ᱢᱩᱨᱢᱩ᱾ ᱛᱚ ᱟᱨ ᱢᱤᱫᱴᱮᱱ ᱵᱷᱤᱰᱤᱭᱳ ᱥᱟᱶᱛᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱱᱚᱣᱟ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱ ᱫᱚ, ᱱᱚᱣᱟ ᱫᱚ ᱱᱟᱦᱟᱜ ᱢᱤᱫᱴᱮᱱ ᱵᱷᱮᱲᱟ ᱟᱨ ᱵᱷᱤᱲᱤ ᱠᱷᱟᱹᱛᱤᱨ ᱛᱮ ᱱᱟᱦᱟᱜ ᱱᱤᱝᱠᱟᱹᱱᱟᱜ ᱞᱟᱲᱟᱭ ᱛᱟᱯᱟᱢ ᱟᱨ ᱠᱷᱟᱯᱟᱨᱤ ᱫᱚ ᱦᱩᱭᱩᱜ ᱠᱟᱱᱟ ᱦᱟᱸᱜ᱾ ᱛᱚ ᱪᱮᱫ ᱠᱷᱟᱹᱛᱤᱨ ᱛᱮ ᱦᱩᱭᱩᱜ ᱠᱟᱱᱟ ᱦᱟᱸᱜ ᱯᱩᱨᱟᱹᱯᱩᱨᱤ ᱱᱟᱦᱟᱜ ᱱᱚᱣᱟ ᱧᱮᱞ ᱛᱟᱵᱚᱱ ᱯᱮ ᱵᱷᱤᱰᱤᱭᱳ ᱴᱟᱜ᱾ ᱛᱚ ᱟᱨ ᱱᱟᱦᱟᱜ ᱵᱟᱹᱠᱤ ᱫᱚ ᱫᱮᱞᱟ ᱵᱚᱱ ᱱᱟᱦᱟᱜ ᱵᱚᱱ ᱠᱟᱛᱷᱟᱭᱮᱫᱟ᱾ ᱛᱚ ᱧᱮᱞᱮᱫ ᱠᱤᱱ ᱛᱟᱵᱚᱱᱟᱯᱮ ᱦᱟᱸᱜ ᱱᱚᱣᱟ ᱥᱟᱭᱤᱰ ᱥᱠᱨᱤᱱ ᱨᱮ ᱯᱷᱳᱴᱳ ᱱᱟᱦᱟᱜ ᱤᱧ ᱞᱟᱜᱟᱣ ᱛᱟᱵᱚᱱ ᱠᱟᱱᱟ ᱦᱟᱸᱜ᱾ ᱛᱚ ᱱᱩᱭ ᱛᱟᱞᱟᱨᱮ ᱡᱟᱦᱟᱸᱭ ᱫᱩᱲᱩᱵ ᱟᱠᱟᱱ ᱱᱩᱭ ᱵᱷᱮᱲᱟ, ᱟᱨ ᱱᱩᱜᱼᱩᱭ ᱞᱟᱝ ᱦᱮᱸᱫᱮ ᱡᱮᱠᱮᱴ ᱮ ᱦᱚᱨᱚᱜ ᱟᱠᱟᱫ ᱡᱟᱦᱟᱸᱭ ᱱᱩᱭ ᱵᱷᱤᱲᱤ, ᱛᱚ ᱱᱩᱠᱤᱱ ᱠᱷᱟᱹᱛᱤᱨ ᱜᱮ ᱱᱟᱦᱟᱜ ᱱᱚᱣᱟ ᱞᱟᱲᱦᱟᱭ ᱛᱟᱯᱟᱢ ᱟᱨ ᱱᱚᱣᱟ ᱟᱹᱰᱤ ᱢᱟᱨᱟᱝ ᱡᱷᱟᱢᱮᱞᱟᱭ ᱥᱩᱨᱩ ᱠᱟᱫᱟ ᱠᱤᱱ ᱱᱚᱣᱟ ᱢᱤᱫᱴᱟᱝ ᱦᱩᱰᱤᱧ ᱜᱷᱟᱨᱚᱸᱡᱽ ᱨᱮ᱾ ᱛᱚ ᱫᱮᱞᱟ ᱵᱚᱱ ᱦᱟᱸᱜ ᱚᱱᱟᱜᱮ ᱦᱟᱸᱜ ᱛᱷᱚᱲᱟ ᱜᱟᱱ ᱠᱞᱤᱯ ᱤᱧ ᱧᱮᱞ ᱦᱚᱪᱚᱭᱮᱫ ᱛᱟᱵᱚᱱᱟ᱾ ᱵᱤᱨᱟᱴ᱾ ᱵᱟᱱᱟᱨ ᱟᱭᱳ ᱨᱮᱱ ᱵᱟᱵᱟ ᱦᱚᱲ ᱱᱩᱭ ᱜᱮ ᱛᱟᱦᱮᱸᱭᱮᱱᱟ᱾ ᱵᱟᱱᱟ ᱦᱚᱲ ᱨᱮᱱ᱾ ᱵᱟᱱᱟᱨ ᱟᱭᱳ ᱨᱮᱱ ᱵᱟᱵᱟ ᱦᱚᱲ ᱱᱩᱭ ᱜᱮ ᱛᱟᱦᱮᱸᱭᱮᱱᱟ᱾ ᱟᱨ ᱱᱤᱛᱚᱜ ᱛᱮᱦᱮᱧ ᱠᱷᱚᱱ ᱢᱚᱡᱽ ᱛᱮ ᱛᱟᱦᱮᱱ ᱯᱮ᱾ ᱢᱚᱡᱽ ᱛᱮ ᱡᱚᱢ ᱯᱮ᱾ ᱢᱚᱡᱽ ᱛᱮ ᱠᱟᱹᱢᱤ ᱯᱮ, ᱡᱚᱢ ᱯᱮ, ᱱᱟᱞᱦᱟᱭ ᱯᱮ, ᱡᱟᱦᱟᱸ ᱞᱟᱜᱟᱭ ᱯᱮ᱾ ᱟᱪᱪᱷᱟ, ᱟᱪᱪᱷᱟ, ᱛᱷᱤᱨᱚᱜ, ᱛᱷᱤᱨᱚᱜ᱾ ᱠᱩᱞᱤ ᱦᱚᱪᱚᱣᱟᱹᱧ ᱯᱮ᱾ ᱠᱩᱞᱤ ᱦᱚᱪᱚᱣᱟᱹᱧ ᱯᱮ, ᱤᱧ ᱠᱩᱞᱤ ᱦᱚᱪᱚᱣᱟᱹᱧ ᱯᱮ᱾ ᱦᱮᱸᱫᱟ ᱵᱤᱴᱤ ᱜᱤᱫᱽᱨᱟᱹ᱾ ᱞᱟᱹᱭ ᱢᱮ᱾ ᱠᱚᱭᱚᱜ ᱠᱟᱛᱮ, ᱱᱚᱛᱮ ᱠᱚᱭᱚᱜ ᱠᱟᱛᱮ᱾ ᱟᱯᱮ ᱵᱚᱦᱚᱜ ᱪᱮᱛᱟᱱ ᱛᱟᱢ, ᱱᱚᱝᱠᱟ ᱛᱩᱢᱵᱩ ᱠᱟᱛᱮ ᱫᱚ ᱵᱟᱝ᱾ ᱤᱧ ᱢᱮᱱᱫᱟ, ᱟᱢ ᱫᱚ ᱛᱟᱲᱟᱢ ᱛᱮ ᱩᱱᱟᱹᱜ ᱥᱟᱺᱜᱤᱧ ᱰᱟᱦᱟᱨ, ᱚᱠᱟ ᱵᱩᱡᱽ ᱛᱮᱢ ᱛᱟᱲᱟᱢ ᱠᱮᱫ ᱛᱟᱵᱚᱱᱟ? ᱢᱟᱥᱮ ᱞᱟᱹᱭ ᱢᱮ᱾ ᱤᱧ ᱫᱚ ᱵᱷᱮᱱᱛᱟ ᱠᱟᱛᱷᱟ ᱫᱚ ᱵᱟᱹᱧ ᱵᱟᱲᱟᱭᱟ, ᱥᱚᱨᱴ ᱥᱚᱨᱴ ᱠᱟᱛᱷᱟᱧ ᱵᱟᱲᱟᱭᱟ᱾ ᱟᱪᱪᱷᱟ, ᱴᱷᱤᱠ ᱜᱮᱭᱟ, ᱟᱢ ᱥᱤᱫᱷᱟᱹ ᱠᱟᱛᱷᱟᱧ ᱢᱮᱛᱟᱢ ᱠᱟᱱᱟ᱾ ᱟᱢ ᱡᱚᱠᱷᱚᱱᱮᱢ ᱵᱟᱲᱟᱭ ᱜᱮᱭᱟ ᱱᱩᱭ ᱨᱮᱱ ᱜᱤᱫᱟᱹᱨ ᱟᱨ ᱚᱲᱟᱜ ᱦᱚᱲ ᱢᱮᱱᱟᱭ ᱛᱟᱭᱟ, ᱟᱫᱚ ᱪᱤᱠᱟ ᱠᱟᱛᱮ ᱩᱱᱤ ᱴᱷᱮᱱ ᱟᱢ ᱫᱚᱢ ᱥᱚᱜᱮᱭᱮᱱᱟ? ᱵᱟᱭ ᱛᱟᱦᱮᱱ ᱠᱟᱱ ᱛᱟᱦᱮᱸᱫ ᱚᱱᱟ ᱠᱷᱟᱹᱛᱤᱨ᱾ ᱵᱟᱭ ᱛᱟᱦᱮᱱ, ᱟᱢ ᱠᱩᱞᱤ ᱵᱩᱡᱽ ᱞᱮᱫᱮᱭᱟ? ᱚᱲᱟᱜ ᱨᱮᱢ ᱠᱩᱞᱤ ᱞᱮᱫ ᱠᱚᱣᱟ? ᱰᱟᱺᱜᱩᱣᱟᱹ ᱜᱮᱭᱟ ᱥᱮ ᱪᱷᱟᱹᱰᱩᱣᱟᱹ ᱜᱮᱭᱟ? ᱦᱮᱸ, ᱥᱮ ᱟᱢ ᱜᱚ ᱵᱟᱵᱟᱢ ᱠᱩᱞᱤ ᱞᱮᱫ ᱠᱚᱣᱟ? ᱤᱧ ᱜᱚ, ᱤᱧ ᱵᱟᱵᱟ᱾ ᱛᱚ ᱵᱟᱝ᱾ ᱛᱚ ᱜᱟᱛᱮ ᱠᱚ, ᱱᱚᱰᱮ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱ ᱫᱚ, ᱛᱚ ᱧᱮᱞ ᱠᱟᱛᱮ ᱯᱮ ᱵᱩᱡᱽ ᱞᱮᱫ ᱛᱟᱵᱚᱱᱟ ᱥᱮ ᱵᱟᱝ? ᱛᱚ ᱤᱧ ᱦᱟᱸᱜ ᱤᱧ ᱞᱟᱹᱭ ᱟᱯᱮ ᱠᱟᱱ ᱛᱟᱵᱚᱱᱟ᱾ ᱛᱚ ᱱᱚᱣᱟ ᱵᱷᱤᱰᱤᱭᱳ ᱫᱚ ᱱᱟᱦᱟᱜ ᱡᱟᱦᱟᱸᱭ ᱯᱮ ᱧᱮᱞᱮ ᱠᱟᱱ ᱛᱟᱵᱚᱱᱟ, ᱱᱩᱭ ᱵᱷᱮᱲᱟ ᱢᱚᱦᱟ ᱠᱚᱲᱟ ᱜᱤᱫᱽᱨᱟᱹ, ᱱᱩᱭ ᱠᱚᱲᱟ ᱨᱮᱱ ᱫᱚ ᱢᱤᱫᱴᱟᱝ ᱵᱟᱹᱦᱩ ᱢᱮᱱᱟᱭ ᱛᱟᱭᱟ ᱟᱨ ᱜᱤᱫᱽᱨᱟᱹ ᱦᱚᱸ ᱢᱮᱱᱟᱭ ᱛᱟᱭᱟ᱾ ᱛᱚ ᱱᱩᱭ ᱫᱚ ᱵᱟᱦᱨᱮ ᱠᱟᱹᱢᱤ ᱛᱟᱦᱮᱱᱟᱭ ᱟᱨ ᱵᱟᱦᱨᱮ ᱠᱟᱹᱢᱤ ᱠᱷᱚᱱ ᱜᱮ ᱯᱷᱳᱱ ᱯᱷᱳᱱ ᱛᱮ ᱱᱟᱜ ᱟᱨ ᱢᱤᱫᱴᱟᱝ ᱠᱩᱲᱤ ᱜᱤᱫᱽᱨᱟᱹ ᱥᱟᱶ ᱮ ᱨᱚᱯᱚᱲ ᱠᱟᱱ ᱛᱟᱦᱮᱱᱟ, ᱢᱤᱫ ᱰᱟᱺᱜᱩᱣᱟᱹ ᱠᱩᱲᱤ ᱜᱤᱫᱽᱨᱟᱹ ᱥᱟᱶ᱾ ᱛᱚ ᱱᱩᱭ ᱵᱷᱤᱲᱤ ᱢᱩᱦᱤ ᱠᱩᱲᱤ ᱜᱤᱫᱽᱨᱟᱹ ᱦᱚᱸ ᱪᱮᱫ ᱵᱟᱢ ᱢᱮᱱᱟ, ᱩᱱᱤ ᱞᱟᱹᱭ ᱠᱟᱫᱮᱭᱟᱭ, ᱵᱟᱲᱟᱭᱟᱭ ᱡᱚᱛᱚ ᱠᱤᱪᱷᱩ ᱡᱮ ᱵᱟᱹᱦᱩ ᱢᱮᱱᱟᱭ ᱛᱟᱭᱟ, ᱜᱤᱫᱽᱨᱟᱹ ᱢᱮᱱᱟᱭ ᱛᱟᱭᱟ᱾ ᱛᱚ ᱞᱟᱹᱭ ᱫᱟᱭ, ᱩᱱᱤ ᱵᱷᱤᱲᱤ ᱢᱩᱦᱤ ᱠᱩᱲᱤ ᱜᱤᱫᱽᱨᱟᱹᱭ ᱞᱟᱹᱭᱮᱜᱼᱟ ᱡᱮ ᱤᱧ ᱫᱚᱭ ᱞᱟᱹᱭ ᱟᱹᱫᱤᱧ ᱛᱟᱦᱮᱱᱟ, ᱵᱟᱭ ᱛᱟᱦᱮᱱ ᱠᱟᱱ ᱛᱤᱧ ᱛᱟᱦᱮᱱᱟ᱾ ᱛᱚ ᱦᱮᱸᱫᱟ ᱵᱷᱤᱲᱤ ᱢᱩᱦᱤ ᱟᱢ ᱫᱚ ᱢᱚᱪᱟ ᱠᱟᱛᱷᱟ ᱛᱮ ᱡᱩᱫᱤ ᱢᱮᱛᱟᱢ ᱛᱟᱦᱮᱱᱟ ᱵᱟᱭ ᱛᱟᱦᱮᱱ ᱠᱟᱱ ᱛᱤᱧᱟ, ᱛᱚ ᱚᱱᱟ ᱛᱮᱜᱮ ᱟᱢ ᱫᱚᱢ ᱯᱟᱹᱛᱭᱟᱹᱣ ᱮᱱᱟ᱾ ᱛᱚ ᱟᱢ ᱛᱚ ᱨᱤᱥᱟᱨᱪ ᱫᱚᱨᱠᱟᱨ᱾ ᱟᱨ ᱫᱩᱱᱤᱭᱟᱹ ᱨᱮ ᱰᱟᱺᱜᱩᱣᱟᱹ ᱠᱚᱲᱟ ᱜᱤᱫᱽᱨᱟᱹ ᱵᱟᱢ ᱧᱟᱢ ᱞᱮᱫ ᱠᱚᱣᱟ᱾ ᱛᱚ ᱱᱩᱭ ᱵᱷᱤᱲᱤ ᱢᱩᱦᱤ ᱦᱚᱸ ᱩᱱᱤᱭᱟᱜ ᱠᱟᱛᱷᱟ ᱛᱮᱜᱮ ᱦᱮᱡ ᱮᱱᱟᱭ᱾ ᱟᱨᱚ ᱡᱮᱛᱱᱟ ᱱᱮᱜᱼᱮ ᱱᱤᱝᱠᱟᱹ ᱵᱷᱤᱲᱤ ᱠᱩᱲᱤ ᱜᱤᱫᱽᱨᱟᱹ ᱦᱮᱱᱟᱜ ᱯᱮ ᱛᱟᱵᱚᱱᱟ, ᱢᱟᱱᱮ ᱠᱳᱱᱳ ᱜᱮ ᱱᱟᱜ ᱵᱟᱝ ᱯᱮ ᱵᱩᱡᱽ ᱛᱟᱵᱚᱱᱟ᱾ ᱛᱚ ᱱᱩᱠᱩ ᱠᱚᱫᱚ ᱱᱟᱜ ᱦᱮᱸᱜᱼᱮ ᱱᱤᱝᱠᱟᱹ ᱜᱮ ᱦᱟᱸᱜ ᱯᱮ ᱤᱫᱤ ᱢᱮᱭᱟᱧ ᱢᱮᱱ ᱛᱮᱜᱮ ᱱᱟᱜ ᱢᱤᱫ ᱡᱟᱸᱜᱟ ᱯᱮ ᱛᱩᱞ ᱜᱚᱫ ᱠᱟᱜ ᱠᱟᱱᱟ᱾ ᱩᱱᱤᱭᱟᱜ ᱚᱲᱟᱜ ᱫᱩᱣᱟᱹᱨ ᱟᱛᱟ ᱯᱟᱛᱟ ᱠᱳᱱᱳ ᱜᱮ ᱵᱟᱝ ᱯᱮ ᱵᱟᱲᱟᱭ ᱠᱟᱜ ᱠᱟᱱᱟ ᱵᱮᱥᱛᱮ, ᱟᱨ ᱦᱟᱸᱜ ᱯᱮ ᱧᱤᱨ ᱪᱟᱞᱟᱜ ᱠᱟᱱᱟ ᱟᱨ ᱛᱟᱭᱚᱢ ᱛᱮᱫᱚ ᱯᱮ ᱨᱟᱨᱟᱜ ᱠᱟᱱᱟ᱾ ᱛᱚ ᱜᱟᱛᱮ ᱠᱚ, ᱱᱩᱠᱤᱱ ᱫᱚ ᱱᱟᱜ ᱵᱷᱤᱲᱤ ᱟᱨ ᱵᱷᱮᱲᱟᱧ ᱧᱩᱛᱩᱢ ᱠᱟᱜ ᱠᱤᱱᱟ, ᱠᱟᱨᱚᱱ ᱵᱷᱤᱲᱤ ᱟᱨ ᱵᱷᱮᱲᱟ ᱫᱚ ᱧᱩᱛᱩᱢ ᱨᱮᱱᱟᱜ ᱠᱟᱨᱚᱱ, ᱟᱥᱚᱞ ᱠᱟᱨᱚᱱ ᱫᱚ ᱦᱩᱭᱩᱜ ᱠᱟᱱᱟ ᱦᱟᱸᱜ, ᱪᱮᱫᱟᱜ ᱥᱮ ᱵᱷᱤᱲᱤᱢ ᱧᱮᱞ ᱠᱚᱣᱟ ᱥᱮ ᱤᱱᱠᱟᱹ ᱵᱩᱫᱽᱫᱷᱤ ᱜᱮ ᱵᱟᱝ ᱛᱟᱦᱮᱱ ᱛᱟᱠᱚᱣᱟ, ᱛᱩᱸᱵᱩᱜ ᱟᱨ ᱛᱩᱸᱵᱩᱜ ᱜᱮᱠᱚ ᱛᱟᱦᱮᱱᱟ᱾ ᱛᱚ ᱚᱱᱠᱟ ᱜᱮ ᱱᱟᱜ ᱱᱩᱠᱤᱱ ᱦᱚᱸ ᱠᱳᱱᱳ ᱠᱟᱛᱷᱟ ᱵᱟᱝᱠᱤᱱ ᱵᱩᱡᱽ ᱠᱟᱫᱟ, ᱛᱩᱸᱵᱩᱜ ᱠᱤᱱ ᱛᱟᱦᱮᱱ ᱠᱟᱱᱟ᱾ ᱟᱨ ᱵᱷᱤᱲᱤᱢ ᱧᱮᱞ ᱠᱚᱣᱟ, ᱡᱟᱦᱟᱸ ᱴᱷᱮᱡ ᱡᱩᱫᱤ ᱢᱤᱫᱴᱟᱝ ᱵᱷᱤᱲᱤ ᱫᱚᱱ ᱠᱮᱫᱟᱭ, ᱛᱚ ᱡᱚᱛᱚ ᱵᱷᱤᱲᱤ ᱚᱸᱰᱮ ᱜᱮᱠᱚ ᱫᱚᱱᱟ ᱦᱟᱸᱜ᱾ ᱛᱚ ᱥᱮᱭᱨᱚᱠᱚᱢ ᱜᱮ ᱱᱩᱠᱤᱱ ᱦᱚᱸ ᱠᱳᱱᱳ ᱵᱟᱝᱠᱤᱱ ᱵᱩᱡᱽ ᱮᱫᱟ, ᱚᱱᱟ ᱠᱷᱟᱹᱛᱤᱨ ᱱᱟᱜ ᱱᱩᱠᱤᱱ ᱫᱚ ᱵᱷᱤᱲᱤ ᱟᱨ ᱵᱷᱮᱲᱟᱧ ᱧᱩᱛᱩᱢ ᱠᱟᱜ ᱠᱤᱱᱟ᱾ ᱛᱚ ᱫᱮᱞᱟ ᱵᱚᱱ ᱛᱚᱵᱮ ᱟᱨ ᱛᱷᱚᱲᱟ ᱵᱷᱤᱰᱤᱭᱳ ᱠᱞᱤᱯ ᱵᱚᱱ ᱧᱮᱞ ᱞᱮᱜᱮ ᱱᱟᱜ, ᱤᱱᱟᱹ ᱛᱟᱭᱱᱚᱢ ᱟᱨᱚ ᱵᱚᱱ ᱠᱟᱛᱷᱟᱭᱟ᱾ ᱛᱚ ᱜᱟᱛᱮ ᱠᱚ, ᱱᱚᱰᱮ ᱯᱮ ᱧᱮᱞᱮᱫ ᱛᱟᱵᱚᱱᱟ, ᱱᱩᱭ ᱵᱷᱤᱲᱤ ᱟᱨ ᱵᱷᱮᱲᱟ ᱚᱠᱟ ᱞᱮᱠᱟ ᱩᱱᱟᱹᱜ ᱦᱚᱲ ᱥᱟᱢᱟᱝ, ᱩᱱᱟᱹᱜ ᱦᱚᱲ ᱛᱟᱞᱟᱨᱮ ᱯᱮ ᱦᱚᱲ ᱠᱚ ᱫᱩᱲᱩᱵ ᱟᱠᱟᱱᱟ᱾ ᱛᱚ ᱱᱩᱠᱤᱱᱟᱜ ᱫᱩᱲᱩᱵ ᱥᱴᱟᱭᱤᱞ ᱟᱨ ᱦᱟᱣ ᱵᱷᱟᱣᱴᱟᱜ ᱧᱮᱞ ᱛᱟᱹᱠᱤᱱ ᱯᱮ ᱟᱨ ᱵᱩᱡᱽ ᱛᱟᱹᱠᱤᱱ ᱯᱮ ᱪᱮᱫ ᱞᱮᱠᱟ ᱵᱟᱲᱟᱭ ᱠᱟᱱᱟ ᱠᱤᱱ᱾ ᱟᱨᱦᱚᱸ ᱱᱚᱰᱮ ᱪᱮᱫ, ᱱᱩᱭ ᱵᱷᱤᱲᱤ ᱢᱩᱦᱤ ᱩᱱᱟᱹᱜ ᱦᱚᱲ ᱥᱟᱢᱟᱝ ᱨᱮ, ᱩᱱᱟᱹᱜ ᱦᱚᱲ ᱛᱟᱞᱟᱨᱮ ᱫᱩᱲᱩᱵ ᱠᱟᱫᱮᱭᱟ ᱠᱚ, ᱩᱱᱟᱹᱜ ᱦᱚᱲ ᱛᱮᱠᱚ ᱢᱮᱛᱟᱭ ᱠᱟᱱᱟ, ᱛᱚ ᱚᱸᱰᱮ ᱟᱨᱚ ᱫᱟᱫᱟᱞ ᱞᱟᱹᱜᱤᱫ ᱛᱤ ᱨᱟᱠᱟᱵ ᱮᱫᱟᱭ᱾ ᱛᱟᱦᱚᱞᱮ ᱱᱩᱭ ᱵᱷᱤᱲᱤ ᱫᱚ ᱚᱠᱟ ᱞᱮᱠᱟᱱᱤᱡ ᱵᱩᱡᱽ ᱫᱟᱲᱮᱭᱟᱜ ᱠᱟᱱ ᱛᱟᱵᱚᱱᱟ? ᱛᱚ ᱱᱩᱭ ᱫᱚ ᱡᱟᱦᱟᱸ ᱛᱤᱥᱮ ᱥᱚᱝᱥᱟᱨᱟᱭ ᱥᱮ ᱯᱷᱮᱢᱮᱞᱤ ᱵᱮᱥᱮ ᱫᱚᱦᱚᱭᱟ, ᱵᱩᱡᱽ ᱫᱟᱲᱮᱭᱟᱜ ᱠᱟᱱ ᱛᱟᱵᱚᱱᱟ ᱯᱮ? ᱩᱱᱟᱹᱜ ᱦᱚᱲ ᱥᱟᱢᱟᱝ ᱨᱮ, ᱩᱱᱟᱹᱜ ᱦᱚᱲ ᱛᱟᱞᱟᱨᱮ ᱡᱚᱠᱷᱚᱱ ᱵᱟᱭ ᱵᱚᱛᱚᱨᱚᱜ ᱠᱟᱱᱟ, ᱟᱨ ᱱᱩᱠᱤᱱᱟᱜ ᱦᱟᱣ ᱵᱷᱟᱣᱴᱟᱜ ᱧᱮᱞ ᱛᱟᱵᱚᱱ ᱯᱮ᱾ ᱛᱚ ᱫᱮᱞᱟ ᱵᱚᱱ ᱦᱟᱸᱜ ᱟᱨ ᱛᱷᱚᱲᱟ ᱵᱷᱤᱰᱤᱭᱳ ᱴᱟᱜ ᱧᱮᱞ ᱛᱟᱵᱚᱱ ᱯᱮ᱾ ᱛᱟᱦᱮᱱ ᱠᱟᱱᱟ ᱥᱮ ᱵᱟᱭ ᱛᱟᱦᱮᱱ ᱠᱟᱱᱟ, ᱟᱡ ᱜᱚ ᱵᱟᱵᱟ ᱠᱩᱞᱤ ᱠᱚᱢ, ᱟᱡ ᱠᱟᱠᱟ ᱛᱟᱠᱚ ᱢᱮᱱᱟᱜ ᱠᱚᱣᱟ, ᱟᱡ ᱢᱟᱢᱟ ᱛᱟᱠᱚ ᱢᱮᱱᱟᱜ ᱠᱚᱣᱟ, ᱟᱨ ᱵᱟᱠᱷᱟᱡ ᱫᱚ ᱤᱧ ᱫᱚᱧ ᱟᱹᱜᱩ ᱡᱚᱝᱟᱜ ᱠᱟᱱᱟ᱾ ᱱᱤᱭᱟᱹᱢ ᱠᱩᱞᱤ ᱞᱮᱫᱮᱭᱟ? ᱟᱨ ᱚᱠᱟ ᱧᱮᱞᱛᱮ ᱩᱱᱤ ᱴᱷᱮᱱ ᱮᱢ ᱥᱚᱜᱮᱭᱮᱱᱟ? ᱢᱟᱥᱮ ᱞᱟᱹᱭ, ᱢᱟᱥᱮ ᱢᱮᱱ ᱢᱮ᱾ ᱛᱚᱵᱮ ᱪᱤᱠᱟᱛᱮ ᱟᱢ ᱱᱚᱝᱠᱟ ᱵᱷᱩᱞᱮᱢ ᱠᱟᱹᱢᱤ ᱠᱮᱫ ᱛᱟᱵᱚᱱᱟ? ᱪᱮᱫ ᱠᱷᱟᱹᱛᱤᱨ ᱱᱚᱝᱠᱟ ᱵᱷᱩᱞᱮᱢ ᱠᱟᱹᱢᱤ ᱠᱮᱫᱟ? ᱟᱢ ᱫᱚ ᱢᱤᱫᱴᱮᱱ ᱠᱩᱸᱣᱟᱨᱤ ᱠᱩᱲᱤ ᱜᱤᱫᱽᱨᱟᱹ, ᱟᱨ ᱱᱩᱭ ᱫᱚ ᱜᱤᱫᱽᱨᱟᱹ ᱢᱮᱱᱟᱭ ᱛᱟᱭᱟ, ᱟᱢ ᱪᱮᱫᱟᱜ ᱱᱚᱝᱠᱟ ᱵᱷᱩᱞᱮᱢ ᱠᱟᱹᱢᱤ ᱠᱮᱫ ᱛᱟᱵᱚᱱᱟ? ᱱᱚᱝᱠᱟ ᱟᱢ ᱞᱮᱠᱟ ᱡᱩᱫᱤ ᱟᱨᱚ ᱠᱩᱸᱣᱟᱨᱤ ᱠᱩᱲᱤ ᱜᱤᱫᱽᱨᱟᱹ ᱠᱚ ᱠᱟᱹᱢᱤᱭᱟ ᱫᱩᱱᱤᱭᱟᱹ ᱨᱮ, ᱛᱚᱵᱮ ᱛᱚ ᱱᱤᱭᱟᱹ ᱫᱩᱱᱤᱭᱟᱹ ᱛᱚ ᱰᱩᱵᱩᱡᱚᱜᱼᱟ᱾ ᱟᱨ ᱵᱟᱹᱞᱤᱧ ᱥᱟᱦᱟᱣ ᱫᱟᱲᱮᱭᱟᱵᱮᱱᱟ᱾ ᱧᱮᱞ ᱠᱟᱱᱟ, ᱞᱮᱠᱤᱱ ᱟᱥᱚᱞ ᱠᱤᱱ ᱢᱟ ᱵᱟᱱᱟ ᱦᱚᱲ᱾ ᱛᱚ ᱜᱟᱛᱮ ᱠᱚ, ᱡᱚᱛᱚ ᱜᱮᱵᱚᱱ ᱵᱟᱲᱟᱭᱟ ᱦᱤᱨᱚᱢ ᱥᱤᱠᱲᱤ ᱫᱚ ᱮᱛᱠᱟ ᱥᱚᱸᱜᱟ ᱞᱮᱠᱟ ᱚᱠᱚᱭ ᱦᱚᱸ ᱵᱟᱝ ᱥᱟᱦᱟᱣ ᱠᱚᱣᱟ᱾ ᱢᱮᱱᱠᱷᱟᱱ ᱱᱚᱰᱮ ᱱᱩᱭ ᱵᱷᱮᱲᱟ ᱨᱮᱱ ᱡᱟᱦᱟᱸᱭ ᱢᱟᱨᱟᱝ ᱮᱨᱟ, ᱡᱟᱦᱟᱸᱭ ᱫᱚ ᱜᱤᱫᱽᱨᱟᱹᱭ ᱦᱮᱵᱮ ᱠᱟᱫᱟ, ᱧᱮᱞᱮ ᱠᱟᱱ ᱛᱟᱵᱚᱱᱟᱯᱮ, ᱛᱚ ᱱᱩᱭᱟᱜ ᱢᱚᱪᱟᱛᱮ ᱱᱤᱱᱟᱹᱜ ᱡᱩᱛ ᱠᱟᱛᱷᱟᱭ ᱞᱟᱹᱭ ᱠᱮᱫᱟ ᱥᱮ ᱛᱤᱱᱟᱹᱜ ᱵᱮᱥ ᱠᱟᱛᱷᱟᱭ ᱞᱟᱹᱭ ᱠᱮᱫᱟ, ᱱᱩᱭ ᱦᱤᱨᱚᱢ ᱟᱠᱟᱫᱮ ᱨᱮᱦᱚᱸᱭ ᱩᱱᱟᱹᱜ ᱥᱤᱠᱤᱲ ᱥᱮ ᱟᱥᱠᱮᱛ ᱵᱟᱭ ᱵᱩᱡᱷᱟᱹᱣᱮᱫᱟ, ᱱᱚᱝᱠᱟ ᱠᱟᱛᱷᱟ ᱱᱟᱜ ᱮ ᱞᱟᱹᱭᱮᱫ ᱛᱟᱵᱚᱱᱟ᱾ ᱛᱚ ᱚᱱᱟ ᱦᱚᱸ ᱦᱟᱸᱜ ᱫᱮᱞᱟ ᱵᱚᱱ ᱟᱸᱡᱚᱢ ᱛᱟᱵᱚᱱ ᱯᱮ, ᱤᱱᱟᱹ ᱛᱟᱭᱱᱚᱢ ᱦᱟᱸᱜ ᱵᱚᱱ ᱨᱚᱲ ᱮᱫᱟ᱾ ᱟᱸᱡᱚᱢ ᱯᱮ ᱟᱹᱞᱤᱧᱟᱜ, ᱤᱧᱟᱹᱜ ᱠᱟᱛᱷᱟ ᱫᱚ᱾ ᱪᱮᱫ ᱜᱮᱨᱮᱱᱴᱤ ᱤᱢᱟᱹᱧ ᱠᱟᱱᱟ ᱠᱤ ᱢᱮᱱᱛᱮ ᱱᱩᱭ ᱵᱚᱞᱮ ᱟᱹᱞᱤᱧᱮ ᱧᱮᱞ ᱞᱤᱧ? ᱦᱮᱸ, ᱚᱱᱟ ᱫᱚ ᱴᱷᱤᱠ ᱜᱮᱭᱟ᱾ ᱯᱨᱚᱛᱷᱚᱢ ᱦᱟᱹᱱᱤ ᱠᱟᱱᱟᱭ, ᱯᱨᱚᱛᱷᱚᱢ ᱦᱟᱹᱱᱤ ᱠᱟᱱᱟᱭ᱾ ᱪᱮᱫ ᱜᱮᱨᱮᱱᱴᱤ ᱤᱢᱟᱹᱧ ᱠᱟᱱᱟ ᱠᱤ ᱟᱨ ᱤᱧ, ᱟᱹᱞᱤᱧᱮ ᱧᱮᱞ ᱞᱤᱧ? ᱟᱨ ᱠᱚ ᱢᱮᱱᱫᱟ ᱫᱟᱠᱟ ᱴᱩᱠᱩᱡ ᱠᱚ ᱟᱲᱟᱜ ᱤᱫᱤᱭᱟ᱾ ᱦᱮᱸ, ᱵᱟᱝ ᱞᱤᱧ ᱵᱟᱹᱲᱤᱡ ᱠᱤᱱᱟ᱾ ᱢᱮᱱ ᱫᱟᱠᱚ ᱫᱟᱠᱟ ᱴᱩᱠᱩᱡ ᱠᱚ ᱟᱲᱟᱜ ᱤᱫᱤᱭᱟ᱾ ᱟᱵᱮᱱ ᱜᱚ, ᱟᱵᱮᱱ ᱜᱚ ᱠᱟᱱᱟ, ᱟᱵᱮᱱ ᱜᱚ, ᱟᱵᱮᱱ ᱜᱚ ᱠᱟᱱᱟ᱾ ᱟᱵᱮᱱ ᱜᱚ, ᱟᱵᱮᱱ ᱜᱚ ᱠᱟᱱᱟ, ᱟᱵᱮᱱ ᱜᱚ ᱫᱟᱠᱟ ᱴᱩᱠᱩᱡ ᱠᱚ ᱟᱲᱟᱜ ᱤᱫᱤᱭᱟ᱾ ᱢᱟᱨᱟᱝ ᱜᱮ ᱥᱮ? ᱧᱮᱞ ᱢᱮ, ᱤᱧ ᱤᱧᱟᱹᱜ ᱛᱷᱟᱹᱨᱤ ᱫᱟᱠᱟ ᱱᱩᱭ ᱦᱟᱹᱴᱤᱧᱟᱭ ᱠᱟᱹᱱᱟᱹᱧ, ᱦᱟᱹᱴᱤᱧ ᱤᱫᱤᱭᱟᱹᱧ᱾ ᱦᱮᱸ, ᱱᱤᱛ ᱫᱷᱟᱹᱨᱤᱡ ᱛᱮ ᱱᱩᱭ ᱠᱩᱲᱤ ᱵᱟᱹᱧ ᱮᱜᱮᱨ ᱠᱟᱫᱮᱭᱟ ᱥᱮ ᱵᱟᱹᱧ ᱨᱟᱪᱟᱜ ᱠᱟᱫᱮᱭᱟ᱾ ᱵᱟᱥ, ᱟᱨ ᱤᱧᱟᱹᱜ ᱛᱷᱟᱹᱨᱤ ᱫᱟᱠᱟᱧ ᱦᱟᱹᱴᱤᱧ ᱤᱫᱤᱭᱟ, ᱤᱧ ᱦᱟᱹᱴᱤᱧ ᱤᱫᱤᱭᱟ ᱱᱤᱛᱚᱜ᱾ ᱟᱯᱮ ᱤᱱᱟᱹᱜ ᱦᱚᱲ ᱥᱟᱢᱟᱝ ᱨᱤᱧ ᱢᱮᱱ ᱠᱮᱫᱟ ᱦᱟᱹᱴᱤᱧ ᱤᱫᱤᱭᱟᱹᱧ᱾ ᱟᱨ ᱪᱮᱫ ᱜᱮᱨᱮᱱᱴᱤ ᱠᱟᱱᱟ ᱠᱤ ᱱᱩᱭ ᱤᱧ ᱟᱨ ᱜᱤᱫᱽᱨᱟᱹᱭ ᱢᱚᱡᱽ ᱞᱤᱧᱟ? ᱟᱫᱚ ᱵᱟᱭ ᱛᱤᱨᱮ ᱦᱮᱡ ᱠᱟᱱᱟ, ᱡᱩᱫᱤ ᱵᱟᱭ ᱟᱸᱡᱚᱢ ᱠᱮᱫᱟ, ᱛᱚ ᱚᱱᱛᱮ ᱫᱚ ᱜᱟᱞᱢᱟᱨᱟᱣ ᱵᱟᱞᱮ ᱟᱸᱡᱚᱢᱟ, ᱥᱤᱫᱷᱟᱹ ᱛᱟᱦᱞᱮ ᱡᱟᱦᱟᱸ ᱛᱤᱱᱟᱹᱜ ᱱᱩᱭᱮ ᱠᱟᱛᱷᱟ ᱟᱹᱜᱩᱭᱟ, ᱯᱷᱟᱥᱴᱮ ᱤᱧ ᱤᱧᱟᱹᱜ ᱦᱟᱛ ᱨᱮ ᱦᱤᱡᱩᱜᱼᱟ᱾ ᱦᱮᱸ, ᱯᱟᱥᱮ ᱫᱚ ᱵᱟᱝ ᱦᱤᱡᱩᱜᱼᱟ᱾ ᱦᱚᱠ ᱫᱚ ᱟᱢᱟᱜ ᱠᱟᱱᱟ᱾ ᱦᱚᱠ ᱫᱚ ᱟᱢᱟᱜ ᱠᱟᱱᱟ᱾ ᱟᱢᱟᱜ ᱟᱢ ᱴᱷᱮᱱ ᱴᱟᱠᱟᱢ ᱪᱟᱞᱟᱜ, ᱛᱟᱨᱯᱚᱨᱮᱢ ᱡᱮᱞ ᱦᱤᱡᱩᱜᱼᱟ᱾ ᱵᱟᱝ ᱜᱚ ᱡᱟᱢᱟᱭ, ᱛᱚ ᱤᱭᱟᱹ ᱯᱨᱚᱛᱷᱚᱢ ᱦᱚᱠ ᱠᱟᱱᱟ ᱥᱮ ᱥᱮᱠᱮᱱᱰ ᱦᱚᱠ ᱠᱟᱱᱟ? ᱦᱮᱸ, ᱠᱩᱞᱤ, ᱠᱩᱞᱤ, ᱠᱩᱞᱤ᱾ ᱡᱟᱦᱟᱱᱟᱜ ᱜᱷᱟᱹᱴᱤ ᱵᱟᱹᱲᱤᱡ, ᱡᱟᱦᱟᱱᱟᱜ ᱜᱷᱟᱹᱴᱤ ᱵᱟᱹᱲᱤᱡ ᱛᱟᱭᱟ, ᱱᱩᱭ ᱤᱧᱮ ᱠᱩᱞᱤᱧᱟ, ᱥᱮ ᱱᱚᱣᱟ ᱠᱟᱱᱟ, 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 ᱦᱚᱧᱦᱟᱨ ᱜᱚ ᱥᱮ ᱜᱚᱜᱚ ᱠᱟᱱᱟ? ᱟᱨ ᱡᱩᱫᱤ ᱠᱚᱥᱴᱚ ᱠᱮᱫᱮᱭᱟ ᱱᱩᱭ, ᱛᱚ ᱟᱯᱮ ᱴᱷᱮᱱ ᱞᱟᱹᱭ ᱫᱟᱲᱮᱭᱟᱜᱼᱟ᱾ ᱟᱪᱪᱷᱟ, ᱩᱱᱤ ᱦᱮᱡ ᱟᱠᱟᱱᱟ, ᱩᱱᱤ ᱦᱟᱹᱴᱤ, ᱟᱫᱚ ᱪᱮᱫ ᱞᱮᱠᱟ ᱟᱢ ᱫᱚ ᱠᱩᱥᱤ ᱠᱟᱱᱟ ᱥᱮ ᱵᱟᱝ? ᱟᱸᱡᱚᱢ ᱯᱮ, ᱟᱸᱡᱚᱢ ᱯᱮ, ᱟᱸᱡᱚᱢ ᱯᱮ, ᱟᱸᱡᱚᱢ ᱠᱮᱫᱟ ᱵᱮᱱ? ᱮᱭ, ᱱᱩᱭ ᱨᱮ ᱪᱮᱫ ᱞᱮᱠᱟ? ᱡᱟᱦᱟᱸ ᱛᱤᱱᱟᱹᱜ ᱠᱟᱢᱟᱣ ᱟᱹᱜᱩᱭᱟ, ᱥᱟᱱᱟᱢ ᱤᱧᱟᱹᱜ ᱦᱮᱸ, ᱱᱩᱭ ᱦᱤᱡᱩᱜᱼᱟ᱾ ᱟᱨ ᱱᱩᱭ ᱦᱟᱹᱴᱤᱧ ᱮᱭᱟ᱾ ᱦᱮᱸ᱾ ᱟᱨ ᱱᱩᱭ ᱡᱚᱠᱷᱚᱱ ᱠᱚᱥᱴᱚᱭ ᱵᱩᱡᱟ, ᱟᱯᱮ ᱞᱟᱹᱭ ᱯᱮᱭᱟ ᱠᱤ ᱫᱤᱫᱤ ᱵᱟᱭ ᱮᱢᱟᱹᱧ ᱠᱟᱱᱟ, ᱥᱮ ᱵᱟᱭ ᱠᱩᱲᱟᱹ ᱡᱩᱲᱟᱹᱣᱟᱹᱧ ᱠᱟᱱᱟ᱾ ᱟᱡ ᱮ ᱞᱟᱹᱭᱟ᱾ ᱦᱮᱸ, ᱟᱡ ᱮ ᱞᱟᱹᱭ ᱯᱮᱭᱟ ᱟᱯᱮ᱾ ᱟᱢ ᱢᱟᱹᱡᱷᱩ, ᱦᱮᱸ? ᱢᱟ, ᱚᱱᱟᱛᱮ ᱨᱟᱹᱜᱤ ᱠᱟᱱᱟ, ᱛᱟᱦᱮᱸ ᱦᱚᱪᱚ᱾ ᱨᱟᱹᱜᱤ ᱠᱟᱱᱟ ᱥᱮ ᱵᱟᱝ ᱦᱳ? ᱟᱨ ᱪᱮᱫ ᱞᱮᱠᱟ ᱟᱞᱮ ᱞᱮ ᱪᱟᱞᱟᱜᱼᱟ ᱦᱟᱸᱰᱮ, ᱪᱚᱞᱚ, ᱡᱟᱦᱟᱱᱟᱜ ᱫᱩᱠ ᱥᱩᱠ, ᱵᱟᱦᱟ ᱯᱚᱨᱚᱵᱽ, ᱟᱹᱞᱤᱧ ᱤᱫᱤ ᱞᱤᱧᱟ, ᱟᱹᱜᱩ ᱞᱤᱧᱟ᱾ ᱚᱱᱠᱟ ᱜᱮ ᱱᱩᱭ ᱦᱚᱸ ᱤᱫᱤᱭᱮᱭᱟ ᱟᱨ ᱟᱹᱜᱩᱭᱮᱭᱟ᱾ ᱫᱩᱠ ᱥᱩᱠ ᱨᱮ ᱟᱞᱮ ᱠᱚ ᱠᱷᱚᱡᱽ ᱞᱮᱭᱟ, ᱱᱩᱭ ᱦᱚᱸᱞᱮ ᱤᱫᱤ ᱛᱚᱨᱟᱭᱮᱭᱟ, ᱟᱨ ᱟᱞᱮ ᱦᱚᱸ ᱦᱟᱸᱰᱮ ᱞᱮ ᱪᱟᱞᱟᱜᱼᱟ᱾ ᱦᱮᱸ᱾ ᱠᱩᱥᱤ ᱠᱟᱱᱟ ᱯᱮ ᱥᱮ ᱵᱟᱝ? ᱨᱮᱰᱤ, ᱨᱮᱰᱤ᱾ ᱟᱨ ᱤᱧᱤᱧ ᱪᱟᱞᱟᱜ ᱜᱚ ᱯᱟᱲᱟ, ᱵᱟᱯᱞᱟ ᱠᱟᱱ, ᱵᱤᱦᱟᱹ ᱠᱟᱱ, ᱵᱤᱦᱟᱹ ᱠᱟᱱ, ᱜᱩᱨᱩ ᱠᱟᱱ᱾ ᱥᱚᱵ ᱥᱚᱢᱚᱭ ᱪᱟᱞᱟᱜ ᱠᱟᱱᱟ᱾ ᱦᱮᱸ᱾ ᱟᱨ ᱦᱟᱸᱰᱮ ᱠᱷᱚᱱ ᱫᱚ ᱠᱤᱱ ᱪᱟᱞᱟᱜᱼᱟ, ᱫᱩᱠ ᱥᱩᱠ ᱨᱮ, ᱩᱥᱩᱠ ᱵᱤᱥᱩᱠ ᱨᱮ᱾ ᱡᱚᱛᱚ ᱦᱚᱲ ᱯᱮ ᱪᱟᱞᱟᱜᱼᱟ᱾ ᱟᱫᱚ ᱴᱷᱤᱠ ᱟᱪᱷᱮ, ᱟᱫᱚ ᱦᱟᱯᱳᱭ, ᱦᱟᱯᱳᱭ, ᱴᱷᱤᱠ ᱟᱪᱷᱮ᱾ ᱛᱚ ᱜᱟᱛᱮ ᱠᱚ, ᱟᱸᱡᱚᱢ ᱠᱮᱫ ᱛᱟᱵᱚᱱᱟᱯᱮ᱾ ᱛᱚ ᱱᱩᱭ ᱟᱡᱨᱮᱱ ᱢᱟᱨᱟᱝ ᱮᱨᱟ ᱢᱮᱱᱛᱮ ᱫᱚ ᱢᱟᱲᱟᱝ ᱡᱟᱦᱟᱸᱭ ᱟᱹᱜᱩ ᱟᱠᱟᱫᱮᱭᱟ, ᱩᱱᱤ ᱮᱨᱟ ᱛᱟᱭ ᱫᱚ ᱱᱟᱦᱟᱜ ᱩᱱᱟᱹᱜ ᱵᱮᱥ ᱠᱟᱛᱷᱟᱭ ᱨᱚᱲ ᱠᱮᱫᱟ, ᱩᱱᱟᱹᱜ ᱵᱮᱥ ᱠᱟᱛᱷᱟᱭ ᱨᱚᱲ ᱠᱮᱫᱟ᱾ ᱟᱨ ᱩᱱᱤ ᱞᱮᱠᱟᱱ ᱦᱚᱲ ᱱᱮᱜᱼᱮ ᱱᱤᱝᱠᱟᱹ ᱦᱤᱨᱳᱢ ᱟᱫᱮᱭᱟ ᱥᱮ ᱟᱨ ᱢᱤᱫᱴᱮᱱ ᱮᱨᱟᱭ ᱟᱹᱜᱩ ᱟᱫᱮᱭᱟ᱾ ᱟᱨ ᱱᱩᱭ ᱵᱷᱮᱲᱟ ᱢᱚᱦᱟᱣᱟᱜ ᱞᱟᱦᱟ ᱨᱮᱱ ᱡᱟᱦᱟᱸᱭ ᱮᱨᱟ ᱢᱮᱱᱟᱭ ᱛᱟᱭᱟ, ᱜᱤᱫᱽᱨᱟᱹ ᱢᱮᱱᱟᱜ ᱠᱤᱱ ᱛᱟᱭᱟ, ᱱᱩᱠᱤᱱ ᱫᱚ ᱱᱟᱦᱟᱜ ᱵᱟᱭ ᱠᱩᱲᱟᱹ ᱡᱩᱴᱟᱹᱣ ᱫᱟᱲᱮᱭᱟᱠᱤᱱ ᱠᱟᱱᱟ᱾ ᱟᱨ ᱱᱚᱰᱮ ᱦᱚᱲ ᱥᱟᱢᱟᱝ ᱨᱮ ᱢᱮᱱᱫᱟ, "ᱡᱚᱛᱚ ᱠᱚᱧ ᱠᱩᱲᱟᱹ ᱠᱚᱣᱟ, ᱡᱩᱴᱟᱹᱣ ᱠᱚᱣᱟᱧ᱾" ᱛᱚ ᱱᱚᱣᱟ ᱫᱚ ᱤᱧ ᱫᱚ ᱱᱟᱦᱟᱜ ᱜᱮᱨᱮᱱᱴᱤ ᱜᱮ ᱵᱟᱹᱧ ᱮᱢᱚᱜ ᱠᱟᱱᱟ ᱡᱮ ᱱᱩᱠᱩ ᱡᱚᱛᱚ ᱠᱩᱲᱟᱹ ᱡᱩᱴᱟᱹᱣ ᱠᱚᱣᱟ ᱢᱮᱱᱛᱮ᱾ ᱟᱨ ᱱᱩᱭ ᱡᱟᱦᱟᱸᱭ ᱵᱷᱤᱲᱤ ᱦᱮᱡ ᱟᱠᱟᱱᱟᱭ, ᱱᱩᱭ ᱦᱚᱸ ᱱᱟᱦᱟᱜ ᱯᱚᱨᱮ ᱵᱩᱡᱷᱟᱹᱣ ᱫᱟᱲᱮᱭᱟᱜᱼᱟ, ᱱᱤᱛᱚᱜ ᱛᱚ ᱵᱟᱭ ᱵᱩᱡᱷᱟᱹᱣ ᱫᱟᱲᱮᱭᱟᱜ ᱠᱟᱱᱟ᱾ ᱛᱚ ᱜᱟᱛᱮ ᱠᱚ, ᱤᱧ ᱱᱤᱭᱟᱹ ᱠᱟᱛᱷᱟᱧ ᱢᱮᱱᱮᱫᱼᱟ, ᱟᱨ ᱚᱱᱟ ᱥᱩᱨ ᱥᱩᱯᱩᱨ ᱨᱮᱱ ᱥᱮ ᱩᱱᱤ ᱡᱟᱦᱟᱸᱭ ᱢᱟᱨᱟᱝ ᱮᱨᱟ ᱨᱮᱱ ᱨᱤᱞᱮᱥᱚᱱ ᱨᱮᱱ ᱡᱟᱦᱟᱸᱭ ᱠᱚᱯᱮ ᱧᱮᱞᱮᱫ ᱛᱟᱵᱚᱱᱟ ᱠᱷᱟᱱ ᱫᱚ ᱱᱟᱦᱟᱜ, ᱱᱩᱭ ᱠᱚᱲᱟ ᱡᱩᱫᱤ ᱠᱟᱹᱢᱤ ᱩᱰᱩᱠᱚᱜ ᱮ ᱨᱚᱲ ᱠᱮᱫᱟ ᱥᱮ ᱴᱟᱨᱜᱮᱴ ᱠᱮᱫᱟᱭ, ᱛᱚ ᱡᱩᱫᱤ ᱢᱮᱱᱟ ᱱᱩᱭ ᱠᱟᱹᱴᱤᱡ ᱮᱨᱟ ᱤᱫᱤ ᱠᱟᱛᱮ ᱜᱮ ᱪᱟᱞᱟᱜ ᱟᱭ ᱠᱟᱹᱢᱤ ᱛᱮ ᱥᱮ ᱠᱟᱹᱢᱤ ᱩᱰᱩᱠ ᱨᱮᱱᱟᱜ ᱮ ᱴᱟᱨᱜᱮᱴᱟ, ᱢᱮᱱᱠᱷᱟᱱ ᱫᱚ ᱱᱟᱦᱟᱜ ᱡᱚᱛᱚᱧ ᱞᱟᱹᱭ ᱟᱯᱮ ᱠᱟᱱᱟ, ᱱᱚᱣᱟ ᱫᱚ ᱟᱞᱚ ᱯᱮ ᱦᱩᱭ ᱦᱚᱪᱚᱣᱟᱜᱼᱟ᱾ ᱟᱨ ᱡᱩᱫᱤ ᱢᱮᱱᱟ ᱤᱫᱤ ᱜᱮ, ᱢᱮᱱᱠᱷᱟᱱ ᱫᱚ ᱱᱟᱦᱟᱜ ᱵᱟᱱᱟᱨ ᱜᱮ ᱤᱫᱤ ᱛᱚᱨᱟᱭ ᱢᱮᱛᱟᱭ ᱯᱮ, ᱡᱚᱛᱚ ᱯᱚᱨᱤᱵᱟᱨ ᱠᱚ ᱪᱟᱞᱟᱜᱼᱟ᱾ ᱟᱨ ᱵᱟᱝᱠᱷᱟᱱ ᱫᱚ ᱱᱟᱦᱟᱜ ᱱᱩᱭ ᱫᱚ ᱱᱟᱦᱟᱜ ᱤᱫᱤ ᱛᱚᱨᱟᱭᱟ, ᱟᱨ ᱱᱩᱠᱤᱱ ᱫᱚ ᱦᱟᱸᱜ ᱛᱟᱨᱟᱞ ᱵᱟᱥᱟᱞ ᱠᱤᱱ ᱛᱟᱦᱮᱱᱟ, ᱚᱠᱟᱨᱮ ᱡᱚᱢᱟᱜ, ᱚᱠᱟᱨᱮ ᱧᱩᱣᱟᱜ, ᱥᱮ ᱦᱚᱨᱚᱜ ᱵᱟᱸᱫᱮ ᱱᱟᱦᱟᱜ᱾ ᱟᱹᱰᱤ ᱢᱩᱥᱠᱤᱞ, ᱟᱹᱰᱤ ᱡᱟᱞᱟ ᱨᱮᱠᱤᱱ ᱧᱩᱨᱩᱜᱼᱟ ᱱᱟᱦᱟᱜ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱠᱟᱱ ᱛᱟᱵᱚᱱᱟ ᱱᱟᱦᱟᱜ᱾ ᱛᱚ ᱛᱤᱱᱟᱹᱜ ᱜᱟᱱ ᱯᱮ ᱠᱩᱥᱤᱭᱟᱫᱟ ᱥᱮ ᱵᱟᱯᱮ ᱠᱩᱥᱤᱭᱟᱫ ᱛᱟᱵᱚᱱᱟ ᱦᱟᱸᱜ, ᱚᱱᱟ ᱫᱚ ᱦᱟᱸᱜ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱱᱩᱠᱤᱱ ᱱᱤᱝᱠᱟᱱ ᱵᱷᱮᱲᱟ ᱵᱷᱤᱲᱤ ᱠᱚ ᱦᱚᱲᱟᱜ ᱫᱚ ᱱᱟᱦᱟᱜ ᱪᱮᱫ ᱥᱟᱥᱛᱤ ᱮᱢᱚᱜ ᱫᱚᱨᱠᱟᱨ ᱟᱨ ᱪᱮᱫ ᱪᱤᱠᱟᱹ ᱫᱚᱨᱠᱟᱨ ᱱᱟᱦᱟᱜ, ᱟᱯᱮ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ ᱱᱟᱦᱟᱜ᱾ ᱯᱚᱨᱮᱨ ᱫᱤᱱ ᱨᱮᱱ ᱵᱷᱮᱲᱟ ᱵᱷᱤᱲᱤ ᱦᱚᱸ ᱡᱟᱛᱮ ᱟᱞᱚ ᱠᱚ ᱦᱩᱭᱩᱜ ᱛᱟᱵᱚᱱ ᱢᱟ ᱱᱚᱝᱠᱟ ᱫᱚ ᱱᱟᱦᱟᱜ᱾ ᱛᱚ ᱫᱮᱞᱟ ᱵᱚᱱ ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱟᱨ ᱠᱚᱢᱮᱱᱴ ᱛᱟᱵᱚᱱ ᱯᱮ, ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱛᱚ ᱱᱚᱣᱟ ᱠᱚ ᱢᱮᱱ ᱠᱟᱛᱮ ᱜᱮᱞᱤᱧ ᱢᱩᱪᱟᱹᱫ ᱛᱟᱵᱚᱱᱟ᱾ ᱡᱚᱛᱚ ᱠᱚᱜᱮ ᱡᱚᱦᱟᱨ ᱜᱮ᱾